ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱟᱸᱡᱚᱢ ᱯᱮ ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱱᱤᱞᱢᱚᱱᱤ ᱦᱮᱢᱵᱨᱚᱢ ᱟᱨ ᱵᱟᱥᱚᱱᱛᱤ ᱢᱩᱨᱢᱩ᱾ ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱠᱚ ᱥᱮᱨᱮᱧᱟ ᱜᱳᱞᱟᱯᱤ ᱦᱟᱸᱥᱫᱟ ᱟᱨ ᱥᱟᱶᱛᱮᱱ ᱠᱚ᱾ ᱩᱪᱷᱟᱹᱱᱚᱜᱼᱟ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱜᱟᱯᱟ ᱫᱚ ᱯᱮ ᱟᱸᱡᱚᱢᱟ ᱵᱟᱞᱮ ᱜᱤᱫᱽᱨᱟᱹ ᱠᱚᱣᱟᱜ ᱡᱚᱛᱚᱱ ᱡᱚᱜᱟᱣ ᱱᱤᱭᱟᱹ ᱵᱟᱵᱚᱛ ᱛᱮ ᱰᱟᱠᱛᱟᱨ ᱢᱩᱱᱤᱢᱟᱞᱟ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱩᱛᱚᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ 6 ᱢᱟᱦᱟ ᱨᱮᱭᱟᱜ ᱤᱱᱫᱳᱱᱮᱥᱤᱭᱟ, ᱚᱥᱴᱨᱮᱞᱤᱭᱟ ᱟᱨ ᱱᱤᱣᱡᱤᱞᱮᱱᱰ, ᱱᱚᱣᱟ ᱠᱚ ᱯᱮ ᱜᱚᱴᱟᱝ ᱫᱤᱥᱚᱢ ᱥᱟᱸᱜᱷᱟᱨ ᱥᱟᱹᱛ ᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱱᱟᱣᱟ ᱫᱤᱞᱞᱤ ᱛᱮᱭ ᱨᱩᱣᱟᱹᱲ ᱦᱮᱡ ᱟᱠᱟᱱᱟ᱾ ᱯᱮ ᱜᱚᱴᱟᱝ ᱫᱤᱥᱚᱢ ᱠᱚ ᱥᱟᱸᱜᱷᱟᱨ ᱨᱮᱭᱟᱜ ᱯᱳᱭᱞᱳ ᱠᱷᱮᱯ ᱨᱮ ᱢᱟᱱᱚᱛᱟᱱ ᱱᱚᱨᱮᱱᱫᱨᱚ ᱢᱳᱫᱤ ᱫᱚ ᱤᱱᱫᱳᱱᱮᱥᱤᱭᱟ ᱨᱤᱱᱤᱡ ᱫᱤᱥᱚᱢ ᱜᱚᱢᱠᱮ ᱢᱟᱱᱚᱛᱟᱱ ᱯᱨᱟᱵᱳᱣ ᱥᱳᱵᱤᱭᱟᱱᱛᱳ ᱥᱟᱶᱛᱮ ᱧᱟᱯᱟᱢ ᱠᱟᱛᱮ ᱵᱷᱟᱨᱚᱛ ᱤᱱᱫᱳᱱᱮᱥᱤᱭᱟ ᱛᱟᱞᱟᱨᱮ ᱜᱟᱹᱦᱤᱨ ᱜᱟᱛᱮ ᱥᱟᱹᱜᱟᱹᱭ ᱟᱨ ᱵᱟᱹᱱᱤᱡᱽ ᱵᱮᱯᱟᱨ ᱴᱷᱟᱶ ᱛᱚᱞ ᱩᱲᱤᱡ ᱫᱤᱥᱟᱹ ᱛᱮᱭ ᱜᱟᱞᱢᱟᱨᱟᱣ ᱟᱠᱟᱫᱟ᱾ ᱫᱚᱥᱟᱨ ᱠᱷᱮᱯ ᱨᱮ ᱢᱟᱱᱚᱛᱟᱱ ᱢᱳᱫᱤ ᱫᱚ ᱚᱥᱴᱨᱮᱞᱤᱭᱟ ᱫᱤᱥᱚᱢ ᱨᱮᱭᱟᱜ ᱢᱮᱞᱵᱳᱨᱱ ᱨᱮ ᱚᱸᱰᱮᱱᱤᱡ ᱢᱟᱨᱟᱝ ᱢᱚᱱᱛᱨᱤ ᱮᱱᱛᱷᱚᱱᱤ ᱟᱞᱵᱟᱱᱤᱡ ᱥᱟᱞᱟᱜ ᱧᱟᱯᱟᱢ ᱠᱟᱛᱮ ᱵᱷᱟᱨᱚᱛ ᱚᱥᱴᱨᱮᱞᱤᱭᱟ ᱛᱟᱞᱟᱨᱮ ᱵᱟᱹᱱᱤᱡᱽ ᱵᱮᱯᱟᱨ ᱵᱟᱹᱰ ᱫᱤᱥᱟᱹ ᱛᱮᱭ ᱜᱟᱞᱢᱟᱨᱟᱣ ᱟᱠᱟᱫᱟ᱾ ᱯᱮ ᱟᱱᱟᱜ ᱠᱷᱮᱯ ᱨᱮ ᱢᱟᱱᱚᱛᱟᱱ ᱢᱟᱨᱟᱝ ᱢᱚᱱᱛᱨᱤ ᱫᱚ ᱱᱤᱣᱡᱤᱞᱮᱱᱰ ᱫᱤᱥᱚᱢ ᱨᱮᱱ ᱢᱟᱨᱟᱝ ᱢᱚᱱᱛᱨᱤ ᱢᱟᱱᱚᱛᱟᱱ ᱠᱨᱤᱥᱴᱳᱯᱷᱟᱨ ᱞᱩᱠᱥᱚᱱ ᱥᱟᱞᱟᱜ ᱚᱠᱞᱮᱱᱰ ᱨᱮ ᱱᱤᱣᱡᱤᱞᱮᱱᱰ ᱵᱷᱟᱨᱚᱛ ᱛᱟᱞᱟᱨᱮ ᱟᱹᱥᱩᱞ ᱡᱤᱭᱟᱹᱞᱤ ᱯᱟᱞᱟᱣ ᱟᱨ ᱛᱚᱣᱟ ᱨᱮᱭᱟᱜ ᱴᱷᱟᱶ ᱨᱮ ᱵᱟᱹᱱᱤᱡᱽ ᱵᱮᱯᱟᱨ ᱵᱟᱹᱰ, ᱫᱳᱜ ᱫᱟᱨᱟᱢ, ᱥᱟᱸᱜᱷᱟᱨᱚᱢ, ᱠᱷᱮᱞᱚᱸᱰ ᱟᱨ ᱯᱩᱲᱠᱤᱛᱟᱱᱟᱜ ᱫᱷᱟᱱᱫᱟ ᱥᱮ ᱴᱮᱠᱟᱣ ᱫᱟᱨᱟᱢ ᱴᱷᱟᱶ ᱨᱮ ᱜᱚᱲᱚ ᱥᱚᱯᱚᱦᱚᱫ ᱤᱫᱤ ᱠᱟᱛᱮ ᱜᱟᱞᱢᱟᱨᱟᱣ ᱟᱠᱟᱫᱟ ᱢᱮᱱᱛᱮ ᱵᱤᱡᱮᱯᱤ ᱨᱤᱱᱤᱡ ᱥᱚᱢᱵᱤᱛ ᱯᱟᱛᱨᱚᱭ ᱥᱚᱫᱚᱨ ᱟᱠᱟᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ, ᱥᱚᱦᱮᱫ ᱫᱤᱥᱚᱢ ᱜᱚᱢᱠᱮ ᱢᱟᱱᱚᱛᱟᱱ ᱥᱤ.ᱯᱤ. ᱨᱟᱫᱷᱟᱠᱨᱤᱥᱱᱚᱱ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱵᱤᱫᱮᱥ ᱰᱤᱯᱮᱰ ᱢᱚᱱᱛᱨᱤ ᱢᱟᱱᱚᱛᱟᱱ ᱰᱚᱠᱴᱚᱨ ᱮᱥ. ᱡᱚᱭᱥᱚᱝᱠᱚᱨ ᱛᱮᱠᱚ ᱵᱷᱤᱭᱮᱛᱱᱟᱢ ᱫᱤᱥᱚᱢ ᱨᱮᱭᱟᱜ ᱞᱮ ᱢᱤᱱ ᱦᱩᱱ ᱯᱷᱩ ᱠᱩᱣᱚᱠ ᱰᱷᱤᱯ ᱡᱟᱯᱟᱜ ᱨᱮ ᱦᱚᱞᱟ ᱢᱤᱫ ᱥᱯᱤᱰ ᱵᱳᱴ ᱞᱟᱹᱣᱠᱟᱹ ᱩᱱᱩᱢ ᱛᱮ 15 ᱡᱚᱱᱟ ᱵᱷᱟᱨᱚᱛ ᱨᱮᱱ ᱱᱟᱹᱜᱽᱨᱟᱹᱦᱤᱭᱟᱹ ᱠᱚᱣᱟᱜ ᱩᱱᱩᱢ ᱜᱚᱡ ᱜᱷᱚᱴᱚᱱ ᱨᱮ ᱜᱟᱹᱦᱤᱨ ᱫᱩᱠ ᱠᱚ ᱥᱚᱫᱚᱨ ᱟᱠᱟᱫᱟ᱾ ᱱᱚᱣᱟ ᱵᱮᱜᱷᱚᱴᱚᱱ ᱨᱮ ᱞᱚᱦᱚᱡᱩᱨᱤ ᱟᱠᱟᱱ ᱠᱚᱣᱟᱜ ᱫᱚ ᱞᱚᱜᱚᱱ ᱢᱟᱪᱷᱟ ᱯᱷᱟᱹᱨᱭᱟᱹᱣ ᱨᱩᱣᱟᱹᱲ ᱠᱷᱚᱡ ᱠᱟᱛᱮ ᱢᱟᱱᱚᱛᱟᱱ ᱥᱚᱦᱮᱫ ᱫᱤᱥᱚᱢ ᱜᱚᱢᱠᱮ ᱫᱚ ᱩᱱᱠᱩ ᱨᱮᱱ ᱜᱷᱟᱨᱚᱸᱡᱽ ᱦᱚᱲ ᱠᱚ ᱴᱷᱮᱱ ᱵᱟᱨᱛᱮᱭ ᱵᱷᱮᱡᱟᱣ ᱟᱠᱟᱫᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱛᱮᱦᱮᱧ ᱟᱦᱢᱮᱫᱟᱵᱟᱫᱽ ᱨᱮᱭᱟᱜ ᱱᱟᱜᱟᱨ ᱢᱟᱰᱮᱨ ᱛᱟᱞᱟᱛᱮ 405 ᱠᱟᱨᱳᱲ ᱴᱟᱠᱟᱣᱟᱱᱟᱜ ᱟᱭᱢᱟ ᱜᱚᱴᱟᱝ ᱩᱛᱱᱟᱹᱣᱟᱱᱟᱜ ᱯᱟᱱᱛᱷᱟ ᱠᱚ ᱨᱮᱭᱟᱜ ᱩᱰᱷᱟᱹᱣ ᱟᱨ ᱵᱩᱱᱤᱭᱟᱹᱫ ᱫᱷᱤᱨᱤ ᱵᱤᱫ ᱥᱟᱹᱜᱩᱱ ᱟᱠᱟᱫᱟ᱾ ᱟᱨ ᱱᱚᱣᱟ ᱫᱤᱥᱟᱹᱛᱮ ᱢᱟᱱᱚᱛᱟᱱ ᱥᱟᱦ ᱫᱚ ᱜᱟᱱᱫᱷᱤᱱᱚᱜᱚᱨ ᱟᱡᱟᱜ ᱞᱳᱠᱥᱚᱵᱷᱟ ᱛᱟᱞᱢᱟ ᱨᱮ ᱮᱠ ᱯᱮᱲ ᱢᱟ ᱠᱮ ᱱᱟᱢ ᱱᱚᱣᱟ ᱯᱟᱱᱛᱷᱟ ᱛᱟᱞᱟᱛᱮ 1 ᱠᱟᱨᱳᱲ 25 ᱞᱟᱠᱷ ᱠᱷᱚᱱ ᱦᱚᱸ ᱡᱟᱹᱥᱛᱤ ᱯᱚᱦᱟ ᱫᱟᱨᱮᱭ ᱨᱚᱦᱚᱭ ᱟᱠᱟᱫᱟ᱾ ᱢᱤᱫ ᱡᱚᱢᱮᱞᱟᱭ ᱨᱮ ᱢᱟᱱᱚᱛᱟᱱ ᱚᱢᱤᱛ ᱥᱟᱦ ᱟᱡᱟᱜ ᱞᱮᱠᱪᱟᱨ ᱨᱮ ᱢᱮᱱ ᱟᱠᱟᱫᱟ ᱡᱮ ᱫᱟᱨᱟᱠᱟᱱ 2029 ᱥᱟᱞ ᱨᱮ ᱥᱟᱯᱲᱟᱣ ᱵᱷᱳᱴ ᱥᱮ ᱵᱟᱪᱷᱱᱟᱣ ᱢᱟᱲᱟᱝ ᱚᱱᱟ ᱴᱚᱴᱷᱟ ᱨᱮᱭᱟᱜ 20% ᱠᱟᱲᱟᱨ ᱴᱚᱴᱷᱟ ᱫᱚ ᱦᱟᱹᱨᱭᱟᱹᱲ ᱛᱮ ᱥᱟᱡᱟᱣ ᱨᱮᱭᱟᱜ ᱩᱫᱽᱡᱳᱜᱽ ᱦᱟᱛᱟᱣ ᱟᱠᱟᱱᱟ᱾ ᱟᱨ ᱱᱚᱣᱟ ᱵᱮᱜᱚᱨ ᱥᱳᱞᱟᱨ ᱛᱟᱞᱟ ᱛᱮᱭᱟᱜ ᱵᱤᱡᱽᱞᱤ ᱵᱮᱣᱦᱟᱨ ᱞᱟᱹᱜᱤᱫ ᱱᱮ ᱦᱚᱲ ᱠᱚᱴᱷᱮᱱ ᱩᱱᱤ ᱫᱚᱭ ᱫᱚ ᱫᱮᱞᱟᱣ ᱟᱠᱟᱫᱟ᱾ ᱠᱮᱱᱫᱨᱤᱭᱚ ᱵᱟᱹᱱᱤᱡᱽ ᱟᱨ ᱥᱤᱞᱯᱚ ᱰᱤᱯᱟᱹᱲ ᱢᱚᱱᱛᱨᱤ ᱢᱟᱱᱚᱛᱟᱱ ᱯᱤᱡᱩᱥ ᱜᱳᱭᱮᱞ ᱜᱟᱯᱟ ᱠᱷᱚᱱ 17 ᱡᱩᱞᱟᱭ ᱛᱟᱹᱨᱤᱠᱷ ᱦᱟᱹᱵᱤᱡ ᱥᱯᱮᱱ, ᱵᱮᱞᱡᱤᱭᱟᱢ ᱟᱨ ᱯᱷᱤᱱᱞᱮᱱᱰ ᱫᱤᱥᱚᱢ ᱥᱟᱸᱜᱷᱟᱨ ᱛᱮ ᱢᱚᱦᱰᱟᱜᱼᱟ᱾ ᱤᱭᱩᱨᱳᱯ ᱢᱟᱦᱟᱫᱤᱥᱚᱢ ᱥᱟᱞᱟᱜ ᱵᱷᱟᱨᱚᱛ ᱨᱮᱭᱟᱜ ᱠᱟᱹᱣᱰᱤ ᱟᱹᱨᱤ ᱚᱝᱥᱤᱫᱟᱨᱤᱛᱛᱚ ᱟᱨᱦᱚᱸ ᱠᱮᱴᱮᱡ ᱩᱨᱤᱡ ᱫᱤᱥᱟᱹ ᱜᱮ ᱢᱟᱱᱚᱛᱟᱱ ᱵᱟᱹᱱᱤᱡᱽ ᱟᱨ ᱥᱤᱞᱯᱚ ᱰᱤᱯᱟᱹᱲ ᱢᱚᱱᱛᱨᱤᱭᱟᱜ ᱚᱱᱟ ᱠᱚ ᱯᱮ ᱜᱚᱴᱟᱝ ᱫᱤᱥᱚᱢ ᱥᱟᱸᱜᱷᱟᱨ ᱫᱚ ᱢᱮᱱᱛᱮ ᱟᱭ ᱩᱢᱟᱹᱱᱚᱜ ᱠᱟᱱᱟ᱾ ᱢᱤᱫ ᱫᱤᱥᱚᱢ ᱢᱤᱫ ᱵᱟᱪᱷᱱᱟᱣ ᱢᱮᱱᱮ ᱮᱠ ᱫᱮᱥ ᱮᱠ ᱱᱤᱨᱵᱟᱪᱚᱱ ᱯᱟᱱᱛᱷᱟ ᱮᱛᱚᱦᱚᱵ ᱞᱮᱱ ᱨᱮ ᱫᱤᱥᱚᱢ ᱨᱮᱭᱟᱜ ᱥᱟᱥᱚᱱᱛᱟᱹᱨᱤ ᱴᱷᱟᱶ ᱫᱚ ᱟᱨᱦᱚᱸ ᱠᱮᱴᱮᱡᱚᱜᱼᱟ ᱟᱨ ᱵᱟᱪᱷᱱᱟᱣ ᱥᱮ ᱵᱷᱳᱴ ᱵᱟᱠᱷᱨᱟ ᱠᱷᱚᱨᱪᱟ ᱦᱚᱸ ᱠᱚᱢᱚᱜᱚᱜᱼᱟ ᱟᱨ ᱱᱚᱣᱟᱛᱮ ᱫᱤᱥᱚᱢ ᱨᱮᱭᱟᱜ ᱠᱟᱹᱣᱰᱤ ᱟᱹᱨᱤ ᱞᱟᱦᱟᱱᱛᱤ ᱦᱩᱭᱩᱜᱚᱜᱼᱟ ᱢᱮᱱᱛᱮ ᱡᱚᱭᱮᱱᱴ ᱯᱟᱨᱞᱟᱢᱮᱱᱴᱟᱨᱤ ᱠᱚᱢᱤᱴᱤ ᱥᱮ ᱡᱳᱣᱛᱷᱚ ᱥᱚᱝᱥᱚᱫᱤᱭᱚ ᱠᱚᱢᱤᱴᱤ ᱨᱮᱱ ᱪᱮᱭᱟᱨᱢᱮᱱ ᱮᱢᱯᱤ ᱯᱤᱯᱤ ᱪᱳᱣᱫᱷᱩᱨᱤ ᱫᱟᱹᱵᱤ ᱠᱟᱛᱮ ᱢᱮᱱ ᱟᱠᱟᱫᱟ᱾ ᱜᱳᱣᱟ ᱨᱮ ᱠᱷᱚᱵᱚᱨᱤᱭᱟᱹ ᱠᱚᱣᱟᱜ ᱢᱤᱫ ᱠᱩᱠᱞᱤ ᱨᱮᱭᱟᱜ ᱛᱮᱞᱟ ᱨᱮ ᱯᱤᱯᱤ ᱪᱳᱣᱫᱷᱩᱨᱤ ᱥᱚᱫᱚᱨ ᱟᱠᱟᱫᱟ ᱡᱮ ᱟᱭᱢᱟ ᱯᱚᱱᱚᱛ ᱨᱮᱱ ᱥᱚᱨᱠᱟᱨ, ᱨᱟᱡᱽᱟᱹᱨᱤ ᱫᱚᱞ, ᱥᱟᱝᱵᱤᱫᱷᱟᱱᱤᱠ ᱜᱟᱹᱠᱷᱩᱲᱟᱱ ᱠᱚ, ᱱᱟᱜᱽᱨᱟᱹᱦᱤᱭᱟᱹ ᱥᱚᱢᱟᱡᱽ ᱠᱚᱨᱮᱱ ᱢᱟᱹᱱᱢᱤ ᱠᱚᱴᱷᱮᱱ ᱠᱷᱚᱱ ᱩᱱᱠᱩᱣᱟᱜ ᱢᱚᱛᱟᱢᱚᱛ ᱵᱟᱰᱟᱭ ᱞᱟᱹᱜᱤᱫ 41 ᱡᱚᱱᱟ ᱥᱚᱦᱮᱫ ᱟᱱᱟᱜ ᱢᱤᱫ ᱠᱚᱢᱤᱴᱤ ᱫᱚ ᱢᱤᱫ ᱫᱤᱥᱚᱢ ᱢᱤᱫ ᱵᱟᱪᱷᱱᱟᱣ ᱤᱫᱤ ᱠᱟᱛᱮ ᱢᱚᱛᱟᱢᱚᱛ ᱵᱟᱰᱟᱭ ᱞᱟᱹᱜᱤᱫ ᱫᱤᱥᱚᱢ ᱠᱚ ᱥᱟᱸᱜᱷᱟᱨᱮᱫ ᱠᱟᱱᱟ᱾ ᱟᱨ ᱱᱤᱛ ᱦᱟᱹᱵᱤᱡ ᱚᱱᱟ ᱠᱚᱢᱤᱴᱤ ᱫᱚ ᱟᱨᱮ ᱜᱚᱴᱟᱝ ᱯᱚᱱᱚᱛ ᱠᱚ ᱥᱟᱸᱜᱷᱟᱨ ᱥᱟᱹᱛ ᱜᱚᱫ ᱟᱠᱟᱫᱟ ᱢᱮᱱᱛᱮ ᱦᱚᱸ ᱟᱨ ᱫᱤᱥᱚᱢ ᱡᱟᱠᱟᱛ ᱠᱷᱚᱱ ᱥᱟᱸᱜᱷᱟᱨ ᱥᱟᱧᱪᱟᱣ ᱯᱚᱨᱟᱢᱮᱥ ᱠᱚ ᱟᱨ ᱢᱚᱛᱟᱢᱚᱛ ᱠᱚ ᱛᱚᱡᱽᱵᱤᱡᱽ ᱵᱤᱵᱮᱪᱚᱱᱟ ᱠᱟᱛᱮ ᱧᱮᱞ ᱛᱟᱭᱚᱢ ᱜᱮ ᱱᱚᱣᱟ ᱫᱤᱥᱟᱹ ᱠᱚᱢᱤᱴᱤ ᱫᱚ ᱪᱩᱲᱟᱹᱣᱱᱟ ᱨᱤᱯᱳᱨᱴ ᱮ ᱛᱮᱭᱟᱨᱟ ᱢᱮᱱᱛᱮ ᱯᱤᱯᱤ ᱪᱳᱣᱫᱷᱩᱨᱤ ᱢᱮᱱ ᱟᱠᱟᱫᱟ᱾ ᱯᱚᱪᱷᱤᱢ ᱵᱟᱝᱞᱟ ᱡᱚᱱᱚᱱᱤᱨᱟᱯᱚᱛᱛᱟ ᱟᱨ ᱥᱚᱢᱟᱡᱽ ᱵᱤᱨᱳᱫᱷ ᱟᱱᱟᱜ ᱠᱟᱹᱢᱤ ᱠᱟᱡᱽ ᱴᱮᱠᱟᱣ ᱫᱟᱨᱟᱢ ᱟᱹᱱ 2026 ᱯᱚᱱᱚᱛ ᱨᱮ ᱜᱟᱯᱟ ᱠᱷᱚᱱ ᱡᱚᱣᱟᱣᱚᱜ ᱠᱟᱱᱟ᱾ ᱯᱟᱨᱚᱢᱮᱱ 29 ᱡᱩᱱ ᱢᱟᱹᱦᱤᱛ ᱦᱤᱞᱳᱜ ᱯᱚᱱᱚᱛ ᱵᱤᱫᱷᱟᱱ ᱥᱚᱵᱷᱟ ᱫᱩᱯᱲᱩᱵ ᱨᱮ West Bengal Public Safety and Control of Anti Social Activities Bill 2026 ᱫᱚ ᱯᱟᱥ ᱞᱮᱱᱟ ᱟᱨ ᱛᱟᱭᱚᱢ ᱫᱟᱨᱟᱢ ᱚᱱᱟ ᱵᱤᱞ ᱨᱮ ᱯᱚᱱᱚᱛ ᱜᱚᱢᱠᱮ ᱦᱮᱸ ᱥᱟᱹᱨᱤᱭᱟᱫ ᱨᱮ ᱱᱤᱛ ᱚᱱᱟ ᱵᱤᱞ ᱟᱹᱱ ᱞᱮᱠᱟᱛᱮ ᱟᱹᱨᱩᱭᱮᱱᱟ᱾ ᱱᱚᱣᱟ ᱟᱹᱱ ᱞᱮᱠᱟᱛᱮ ᱱᱮᱛᱟᱨ ᱠᱷᱚᱱ ᱯᱨᱚᱥᱟᱥᱚᱱ ᱫᱚ ᱡᱟᱦᱟᱸᱭ ᱢᱟᱹᱱᱢᱤ ᱥᱚᱢᱟᱡᱽ ᱵᱤᱨᱳᱫᱷ ᱟᱱᱟᱜ ᱮ ᱠᱟᱹᱢᱤ ᱞᱮᱨᱮ ᱟᱨ ᱵᱟᱝ ᱦᱟᱯᱮᱱᱮ ᱠᱟᱹᱢᱤ ᱫᱟᱲᱮᱭᱟᱜ ᱞᱮᱠᱟᱱᱟᱜ ᱦᱤᱸᱫᱤᱡ ᱛᱮ ᱟᱴᱚᱠ ᱮᱢᱚᱱ ᱪᱮᱫ 1 ᱥᱮᱨᱢᱟ ᱞᱟᱹᱜᱤᱫ ᱟᱴᱚᱠ ᱠᱟᱛᱮ ᱩᱱᱤ ᱫᱚᱦᱚ ᱫᱟᱲᱮ ᱟᱭᱟ ᱠᱚ᱾ ᱟᱨ ᱱᱚᱣᱟ ᱵᱟᱵᱚᱛ ᱦᱩᱠᱩᱢ ᱫᱚ ᱯᱚᱱᱚᱛ ᱥᱚᱨᱠᱟᱨ, ᱯᱩᱞᱤᱥ ᱠᱚᱢᱤᱥᱚᱱᱟᱨ, ᱡᱮᱞᱟ ᱢᱮᱡᱤᱥᱴᱨᱮᱴ ᱟᱨ ᱰᱤᱟᱭᱡᱤ ᱨᱮᱝᱠ ᱨᱮᱱ ᱯᱩᱞᱤᱥ ᱯᱟᱦᱴᱟ ᱠᱷᱚᱱ ᱧᱟᱢ ᱞᱮᱱ ᱨᱮᱜᱮ ᱜᱟᱱᱚᱜᱚᱜᱼᱟ᱾ ᱫᱚᱠᱷᱤᱱ 24 ᱯᱚᱨᱜᱚᱱᱟ ᱡᱮᱞᱟ ᱨᱮᱭᱟᱜ ᱰᱟᱭᱢᱚᱱᱰ ᱦᱟᱨᱵᱟᱨ ᱨᱮ ᱛᱨᱤᱱᱚᱢᱩᱞ ᱠᱚᱝᱜᱨᱮᱥ ᱨᱮᱱ ᱥᱩᱛᱨᱮᱛ ᱟᱨ ᱮᱢᱯᱤ ᱚᱵᱷᱤᱥᱮᱠ ᱵᱚᱱᱫᱳᱯᱟᱫᱽᱫᱷᱟᱭᱟᱜ ᱩᱫᱽᱡᱳᱜᱽ ᱛᱮ ᱥᱟᱯᱲᱟᱣ ᱞᱮᱱ ᱥᱮᱵᱟᱥᱨᱚᱭ ᱧᱩᱢᱟᱱᱟᱜ ᱢᱤᱫ ᱦᱚᱲᱢᱚ ᱥᱟᱶᱟᱨ ᱪᱤᱠᱤᱛᱥᱟ ᱠᱮᱢᱯ ᱠᱷᱚᱱ ᱪᱤᱠᱤᱛᱥᱟ ᱦᱟᱛᱟᱣ ᱛᱟᱭᱚᱢ ᱟᱨ ᱚᱱᱟ ᱫᱟᱨᱟᱭ ᱛᱮ ᱟᱡᱟᱜ ᱢᱤᱫᱴᱮᱱ ᱡᱟᱸᱜᱟ ᱧᱩᱨᱩ ᱟᱠᱟᱱ ᱨᱮᱭᱟᱜ ᱞᱟᱹᱞᱤᱥ ᱛᱮ ᱢᱟᱞᱚᱛᱤ ᱵᱤᱥᱣᱟᱥ ᱧᱩᱛᱩᱢᱟᱱ ᱢᱤᱫ ᱛᱤᱨᱞᱟᱹ ᱫᱚ ᱚᱵᱷᱤᱥᱮᱠ ᱵᱮᱱᱟᱨᱡᱤ ᱟᱨ ᱩᱱᱤᱡ ᱯᱟᱨᱥᱚᱱᱟᱞ ᱮᱥᱤᱥᱴᱮᱱᱴ ᱥᱩᱢᱤᱛ ᱨᱟᱭ ᱥᱟᱶᱛᱮ 11 ᱡᱚᱱᱟ ᱵᱤᱨᱩᱫᱽ ᱨᱮ ᱢᱟᱢᱞᱟ ᱟᱠᱟᱫᱟ᱾ ᱟᱨ ᱱᱚᱣᱟ ᱵᱮᱴᱷᱤᱠ ᱪᱤᱠᱤᱛᱥᱟ ᱫᱟᱨᱟᱭ ᱛᱮ ᱡᱟᱸᱜᱟ ᱧᱩᱨᱩ ᱟᱠᱟᱱ ᱩᱱᱤ ᱛᱤᱨᱞᱟᱹ ᱫᱚ ᱜᱟᱯᱟ ᱥᱟᱥᱛᱷᱚ ᱵᱷᱚᱵᱚᱱ ᱨᱮᱠᱚ ᱰᱟᱠᱮ ᱠᱟᱣᱫᱮᱭᱟ᱾ ᱟᱨ ᱯᱚᱱᱚᱛ ᱦᱚᱲᱢᱚ ᱥᱟᱶᱟᱨ ᱢᱚᱱᱛᱨᱤ ᱢᱟᱱᱚᱛᱟᱱ ᱥᱟᱨᱚᱫ ᱢᱩᱠᱷᱳᱯᱟᱫᱽᱫᱷᱟᱭ ᱫᱚ ᱩᱱᱤ ᱛᱤᱨᱞᱟᱹ ᱥᱟᱞᱟᱜ ᱮ ᱜᱟᱯᱟᱭ ᱧᱟᱯᱟᱢᱟ ᱢᱮᱱᱛᱮ ᱵᱟᱰᱟᱭ ᱟᱠᱟᱱᱟ᱾ ᱱᱚᱛᱮ ᱵᱤᱡᱮᱯᱤ ᱞᱤᱰᱟᱨ ᱚᱵᱷᱤᱡᱤᱛ ᱫᱟᱥ ᱮ ᱢᱮᱱ ᱟᱠᱟᱫᱟ ᱡᱮ ᱱᱚᱣᱟ ᱜᱷᱚᱴᱚᱱ ᱨᱮᱭᱟᱜ ᱵᱤᱱ ᱯᱚᱦᱚᱴᱟᱱᱟᱜ ᱛᱚᱫᱚᱱᱛᱚ ᱠᱚᱨᱟᱣ ᱞᱟᱹᱜᱤᱫ ᱯᱚᱱᱚᱛ ᱢᱩᱠᱷᱭᱟᱹ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚ ᱡᱷᱚᱛᱚᱢ ᱞᱮᱠᱟᱱᱟᱜ ᱥᱚᱯᱚᱦᱚᱫ ᱨᱮᱭᱟᱜ ᱠᱟᱛᱷᱟᱭ ᱮᱢ ᱟᱠᱟᱫᱟ᱾ ᱯᱷᱤᱯᱟ ᱡᱮᱜᱮᱛᱟᱹᱨᱤ ᱠᱟᱯ ᱯᱷᱩᱴᱵᱚᱞ ᱠᱷᱮᱞᱳᱰ ᱨᱮᱭᱟᱜ ᱯᱳᱭᱞᱳ ᱠᱳᱣᱟᱴᱟᱨ ᱯᱷᱟᱭᱱᱮᱞ ᱢᱮᱪ ᱨᱮ ᱟᱨᱡᱮᱱᱴᱤᱱᱟ ᱫᱚ 3-1 ᱜᱳᱞ ᱛᱮ ᱥᱩᱭᱡᱟᱨᱞᱮᱱᱰ ᱯᱟᱹᱰᱩ ᱠᱟᱛᱮ ᱟᱨ ᱫᱚᱥᱟᱨ ᱠᱳᱣᱟᱴᱟᱨ ᱯᱷᱟᱭᱱᱮᱞ ᱢᱮᱪ ᱨᱮ ᱤᱝᱞᱮᱱᱰ ᱫᱚ ᱱᱚᱨᱣᱮ 2-1 ᱜᱳᱞ ᱛᱮ ᱯᱟᱹᱰᱩ ᱠᱟᱛᱮ ᱥᱮᱢᱤᱯᱷᱟᱭᱱᱮᱞ ᱨᱮᱠᱤᱱ ᱨᱟᱠᱟᱵ ᱟᱠᱟᱱᱟ᱾ ᱱᱚᱛᱮ ᱢᱟᱲᱟᱝ ᱨᱮᱜᱮ ᱯᱷᱨᱟᱱᱥ ᱟᱨ ᱥᱯᱮᱱ ᱫᱚ ᱥᱮᱢᱤᱯᱷᱟᱭᱱᱮᱞ ᱨᱮ ᱠᱷᱮᱞ ᱨᱮᱭᱟᱜ ᱫᱟᱣ ᱠᱤᱱ ᱦᱟᱢᱮᱴ ᱟᱠᱟᱫᱟ᱾ ᱯᱳᱭᱞᱳ ᱥᱮᱢᱤᱯᱷᱟᱭᱱᱮᱞ ᱢᱮᱪ ᱨᱮ ᱟᱨᱡᱮᱱᱴᱤᱱᱟ ᱫᱚ ᱤᱝᱞᱮᱱᱰ ᱟᱨ ᱯᱷᱨᱟᱱᱥ ᱫᱚ ᱥᱯᱮᱱ ᱵᱤᱨᱩᱫᱽ ᱨᱮᱭ ᱠᱷᱮᱞᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱼᱟ᱾ ᱱᱤᱛᱚᱜ ᱫᱚ ᱮᱦᱚᱵᱚᱜ ᱠᱟᱱᱟ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚ ᱥᱟᱱᱛᱟᱲᱤ ᱟᱠᱷᱲᱟ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱰᱟᱭ ᱦᱚᱪᱚ ᱠᱟᱛᱮ ᱮᱛᱚᱦᱚᱵ ᱦᱩᱭᱩᱜ ᱠᱟᱱᱟ ᱟᱯᱮ ᱠᱚᱣᱟᱜ ᱪᱤᱴᱷᱤ ᱥᱟᱠᱟᱢ ᱟᱛᱮ ᱥᱟᱯᱲᱟᱣ ᱠᱟᱱ ᱟᱠᱷᱲᱟ ᱟᱸᱡᱚᱢᱤᱭᱟᱹ ᱟᱠᱷᱲᱟ᱾ ᱛᱮᱦᱮᱧ ᱫᱚ ᱪᱟᱸᱫᱳ ᱨᱮᱭᱟᱜ ᱫᱚᱥᱟᱨ ᱥᱤᱸᱜᱮ ᱢᱟᱦᱟ, ᱟᱸᱡᱚᱢᱤᱭᱟᱹ ᱟᱠᱷᱲᱟ ᱩᱪᱷᱟᱹᱱ ᱨᱮᱭᱟᱜ ᱱᱮᱰᱟ ᱢᱟᱦᱟ ᱟᱨ ᱟᱯᱮ ᱠᱚᱣᱟᱜ ᱡᱟᱦᱟᱸ ᱪᱤᱴᱷᱤ ᱥᱟᱠᱟᱢ ᱠᱚ ᱠᱩᱞ ᱟᱠᱟᱱᱟ, ᱚᱱᱟ ᱪᱤᱴᱷᱤ ᱥᱟᱠᱟᱢ ᱠᱚ ᱢᱤᱫ ᱢᱤᱫ ᱛᱮ ᱯᱟᱲᱦᱟᱣ ᱦᱩᱭᱩᱜᱼᱟ᱾ ᱟᱨ ᱱᱤᱭᱟᱹ ᱟᱥᱟᱲ ᱵᱚᱸᱜᱟ ᱫᱟᱜ ᱡᱟᱹᱯᱩᱫ ᱚᱠᱛᱮ ᱥᱟᱱᱟᱢ ᱠᱚᱜᱮ ᱯᱮ ᱡᱟᱹᱱᱤᱡ ᱠᱷᱟᱱ ᱱᱟᱯᱟᱭ ᱵᱟᱲᱟ ᱜᱮᱭᱟ᱾ ᱦᱳᱭ, ᱱᱟᱯᱟᱭ ᱛᱟᱦᱮᱱ ᱫᱚ ᱞᱟᱹᱠᱛᱤ ᱠᱟᱱ ᱜᱮᱭᱟ, ᱪᱮᱫᱟᱜ ᱥᱮ ᱱᱚᱣᱟ ᱫᱟᱜ ᱡᱟᱹᱯᱩᱫ ᱚᱠᱛᱮ ᱜᱮ ᱟᱹᱰᱤ ᱞᱮᱠᱟᱱ ᱨᱳᱜᱽ ᱟᱡᱟᱨ ᱠᱚ ᱧᱮᱞ ᱧᱟᱢᱚᱜᱚᱜᱼᱟ᱾ ᱚᱱᱟ ᱥᱟᱶᱛᱮ ᱱᱤᱭᱟᱹ ᱚᱠᱛᱮ ᱜᱮ ᱵᱤᱧ ᱠᱤᱫᱤᱧ ᱨᱮᱱᱟᱜ ᱵᱚᱛᱚᱨ ᱦᱚᱸ ᱛᱟᱦᱮᱱ ᱜᱮᱭᱟ᱾ ᱦᱳᱭ, ᱟᱨ ᱤᱱᱟᱹᱛᱮ ᱟᱵᱚ ᱟᱰᱮᱯᱟᱥᱮ ᱚᱸᱡᱽᱨᱟ ᱡᱚᱵᱽᱨᱟ ᱟᱞᱚᱵᱚᱱ ᱦᱩᱭ ᱦᱚᱪᱚᱣᱟᱜ ᱢᱟ, ᱞᱟᱴᱟ ᱠᱚ ᱢᱟᱜ ᱯᱷᱟᱨᱪᱟᱭ ᱢᱟᱵᱚᱱ᱾ ᱟᱨ ᱦᱳᱭ, ᱱᱤᱭᱟᱹ ᱚᱠᱛᱮ ᱥᱮᱨᱢᱟ ᱫᱟᱜ ᱦᱟᱸᱰᱮ ᱱᱟᱰᱮ ᱟᱞᱚᱵᱚᱱ ᱛᱚᱸᱵᱟ ᱦᱚᱪᱚᱣᱟᱜ ᱢᱟ᱾ ᱤᱱᱟᱹᱛᱮ ᱱᱤᱭᱟᱹ ᱫᱟᱜ ᱡᱟᱹᱯᱩᱫ ᱚᱠᱛᱮ ᱟᱹᱰᱤ ᱥᱚᱱᱛᱚᱨ ᱛᱮᱵᱚᱱ ᱛᱟᱦᱮᱱ ᱢᱟ᱾ ᱟᱫᱚ ᱱᱤᱛᱚᱜ ᱫᱚ ᱧᱮᱞ ᱦᱩᱭ ᱞᱮᱱ ᱜᱮ ᱟᱸᱡᱚᱢᱤᱭᱟᱹ ᱟᱠᱷᱲᱟ ᱨᱮ ᱡᱟᱦᱟᱸ ᱪᱤᱴᱷᱤ ᱥᱟᱠᱟᱢ ᱠᱚ ᱥᱮᱞᱮᱫ ᱦᱩᱭ ᱟᱠᱟᱱᱟ, ᱢᱮᱱᱫᱚ ᱟᱯᱮ ᱠᱚᱣᱟᱜ ᱠᱩᱞ ᱟᱠᱟᱱ ᱡᱟᱦᱟᱸ ᱪᱤᱴᱷᱤ ᱥᱟᱠᱟᱢ ᱰᱟᱠ ᱛᱟᱞᱟᱛᱮ ᱦᱩᱭᱩᱜ ᱟᱨ ᱢᱮᱞ ᱛᱟᱞᱟᱛᱮ ᱦᱩᱭᱩᱜ, ᱚᱱᱟ ᱪᱤᱴᱷᱤ ᱥᱟᱠᱟᱢ ᱠᱚᱜᱮ ᱢᱤᱫ ᱢᱤᱫ ᱛᱮ ᱯᱟᱲᱦᱟᱣ ᱦᱩᱭᱩᱜᱼᱟ᱾ ᱦᱳᱭ, ᱛᱮᱦᱮᱧ ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱱᱚᱣᱟ ᱦᱤᱸᱥ ᱨᱮ ᱡᱟᱦᱟᱸ ᱪᱤᱴᱷᱤ ᱠᱚ ᱥᱮᱞᱮᱫ ᱦᱩᱭ ᱟᱠᱟᱱᱟ, ᱚᱱᱟ ᱠᱚ ᱢᱩᱫᱽᱨᱮ ᱯᱳᱭᱞᱳ ᱛᱮᱱᱟᱜ ᱪᱤᱴᱷᱤ ᱫᱚ ᱢᱤᱫᱴᱟᱝ ᱥᱟᱨᱦᱟᱣ ᱪᱤᱴᱷᱤ ᱥᱟᱠᱟᱢ ᱯᱟᱲᱦᱟᱣ ᱦᱩᱭᱩᱜ ᱠᱟᱱᱟ᱾ ᱟᱨ ᱱᱚᱣᱟ ᱥᱟᱨᱦᱟᱣ ᱪᱤᱴᱷᱤ ᱥᱟᱠᱟᱢ ᱫᱚ ᱟᱢ ᱞᱟᱹᱜᱤᱫ ᱛᱮ ᱥᱮᱴᱮᱨ ᱟᱠᱟᱱᱟ᱾ ᱟᱪᱪᱷᱟ᱾ ᱦᱳᱭ, ᱟᱢ ᱞᱟᱹᱜᱤᱫ ᱛᱮ ᱱᱚᱣᱟ ᱪᱤᱴᱷᱤ ᱥᱟᱠᱟᱢ ᱥᱮᱴᱮᱨ ᱟᱠᱟᱱᱟ᱾ ᱚᱞᱤᱡ ᱫᱚ ᱪᱚᱱᱫᱨᱚ ᱢᱳᱦᱚᱱ ᱢᱟᱱᱰᱤ, ᱟᱛᱳ ᱵᱟᱦᱟᱫᱩᱨᱯᱩᱨ, ᱰᱟᱠ ᱚᱲᱟᱜ ᱟᱠᱟᱱᱟ ᱱᱤᱥᱪᱤᱱᱛᱚᱯᱩᱨ, ᱛᱷᱟᱱᱟ ᱞᱟᱞᱜᱚᱲ, ᱡᱮᱞᱟ ᱡᱷᱟᱲᱜᱨᱟᱢ ᱠᱷᱚᱱᱟᱜ᱾ ᱚᱞ ᱮᱫᱟᱭ ᱱᱚᱝᱠᱟ, ᱥᱟᱹᱨᱤᱜᱮ ᱢᱤᱫᱴᱟᱝ ᱚᱱᱚᱞᱤᱭᱟᱹ ᱚᱞ ᱢᱤᱫᱴᱟᱝ ᱡᱟᱹᱛᱤ, ᱥᱟᱶᱛᱟ, ᱫᱷᱚᱨᱚᱢ ᱠᱚᱨᱚᱢ, ᱞᱟᱹᱭ ᱞᱟᱠᱪᱟᱨ, ᱢᱤᱫᱴᱟᱝ ᱡᱟᱹᱛᱤᱭᱟᱜ ᱟᱜᱟᱢ ᱱᱟᱜᱟᱢ ᱛᱤᱱᱟᱹᱜ ᱱᱟᱯᱟᱭ ᱚᱱᱚᱞ ᱥᱟᱨᱛᱮ ᱚᱞ ᱩᱰᱩᱠ ᱟᱠᱟᱱᱟ, ᱚᱱᱟ ᱫᱚ ᱢᱩᱴᱷᱟᱹᱱ ᱜᱟᱭᱟᱱ ᱛᱟᱞᱟᱛᱮ ᱯᱷᱩᱴᱮᱞ ᱨᱟᱠᱟᱵ ᱟᱠᱟᱱᱟ, ᱡᱟᱦᱟᱸ ᱫᱚ ᱱᱤᱛᱚᱜ ᱟᱵᱚᱣᱟᱜ ᱠᱳᱞᱠᱟᱛᱟ ᱱᱟᱜᱟᱨ ᱨᱮ ᱢᱮᱱᱟᱜ ᱥᱤᱫᱩ ᱠᱟᱹᱱᱦᱩ ᱰᱟᱦᱟᱨ ᱨᱮ ᱵᱨᱳᱧᱡᱽ ᱨᱮᱱᱟᱜ ᱢᱩᱴᱷᱟᱹᱱ ᱠᱚ ᱛᱷᱟᱯᱚᱱ ᱞᱟᱹᱜᱤᱫᱼᱟ᱾ ᱤᱧᱡᱤᱱᱤᱭᱟᱨ ᱠᱚ ᱡᱟᱭᱜᱟ ᱠᱚ ᱧᱮᱞ ᱴᱷᱤᱠ ᱤᱫᱤ ᱟᱠᱟᱫᱟ᱾ ᱟᱵᱚ ᱥᱟᱱᱛᱟᱲ ᱥᱟᱶᱛᱟ ᱨᱮ ᱢᱤᱫ ᱜᱚᱨᱚᱵ ᱨᱮᱱᱟᱜ ᱫᱤᱱ ᱠᱟᱱᱟ᱾ ᱚᱱᱟᱛᱮ ᱢᱩᱴᱷᱟᱹᱱ ᱜᱟᱭᱟᱱ ᱨᱮᱱ ᱚᱱᱚᱞᱤᱭᱟᱹ ᱢᱟᱹᱱ ᱥᱤᱛᱟᱨᱟᱢ ᱵᱟᱥᱠᱮ ᱜᱚᱢᱠᱮ ᱜᱩᱱ ᱢᱟᱱᱟᱣ ᱥᱟᱨᱦᱟᱣ ᱥᱟᱶᱛᱮ ᱡᱚᱦᱟᱨᱤᱧ ᱪᱟᱞᱟᱭ ᱠᱟᱱᱟ᱾ ᱟᱵᱚ ᱥᱟᱶᱛᱟ ᱞᱟᱹᱜᱤᱫ ᱱᱚᱝᱠᱟᱱ ᱫᱟᱢᱟᱱ ᱫᱚᱨᱤᱵᱟᱱ ᱞᱟᱹᱠᱛᱤᱭᱟᱱ ᱚᱱᱚᱞ ᱥᱟᱨ ᱡᱟᱣᱜᱮ ᱞᱟᱥᱮᱨ ᱛᱟᱦᱮᱱ ᱢᱟ, ᱱᱚᱣᱟ ᱟᱸᱥᱤᱧ ᱫᱚᱦᱚ ᱠᱮᱫᱟ᱾ ᱦᱳᱭ, ᱚᱞ ᱟᱠᱟᱫᱟᱭ ᱱᱚᱝᱠᱟ᱾ ᱟᱨ ᱱᱚᱣᱟ ᱥᱟᱶᱛᱮ ᱢᱤᱫᱴᱟᱝ ᱦᱩᱰᱤᱧ ᱢᱟᱪᱷᱟ ᱚᱱᱚᱬᱦᱮ ᱦᱚᱸᱭ ᱚᱞ ᱛᱚᱨᱟ ᱟᱠᱟᱫᱟ᱾ ᱚᱱᱚᱬᱦᱮ ᱫᱚ ᱱᱚᱝᱠᱟᱭ ᱚᱞ ᱮᱫᱟᱭ, ᱜᱟᱭᱟᱱ ᱨᱮᱱᱟᱜ ᱦᱩᱰᱤᱧ ᱵᱟᱠᱷᱳᱞ ᱨᱮ ᱜᱚᱢᱠᱮ ᱥᱤᱛᱟᱨᱟᱢ ᱵᱟᱥᱠᱮ ᱚᱱᱚᱞᱮ ᱚᱞ ᱠᱮᱫ ᱠᱷᱟᱱ ᱱᱟᱣᱟ ᱱᱟᱜᱟᱢ ᱥᱤᱨᱡᱚᱱ ᱮᱱᱟ, ᱚᱱᱟ ᱥᱤᱨᱡᱚᱱ ᱜᱮ ᱟᱢᱟᱜ ᱫᱟᱲᱮ᱾ ᱥᱟᱱᱛᱟᱲᱤ ᱟᱠᱷᱲᱟ ᱨᱮ ᱜᱚᱢᱠᱮ ᱥᱤᱛᱟᱨᱟᱢ ᱵᱟᱥᱠᱮ ᱨᱚᱲ ᱮᱢ ᱮᱦᱚᱵ ᱠᱮᱫ ᱠᱷᱟᱱ ᱟᱢᱟᱜ ᱨᱚᱲ ᱛᱮᱞᱮ ᱪᱷᱟᱸᱫᱟᱭᱮᱱᱟ, ᱚᱱᱟ ᱪᱷᱟᱸᱫᱟ ᱜᱮ ᱟᱢᱟᱜ ᱨᱚᱲ ᱫᱟᱲᱮ᱾ ᱟᱸᱡᱚᱢᱤᱭᱟᱹ ᱟᱠᱷᱲᱟ ᱨᱮ ᱜᱚᱢᱠᱮ ᱥᱤᱛᱟᱹᱨᱟᱢ ᱵᱟᱥᱠᱮ ᱱᱟᱣᱟ ᱫᱤᱥ ᱦᱩᱫᱤᱥ ᱟᱛᱮᱫ ᱟᱠᱷᱲᱟ ᱪᱟᱪᱟᱞᱟᱣ, ᱚᱱᱟ ᱜᱮ ᱟᱢᱟᱜ ᱩᱯᱨᱩᱢ᱾ ᱟᱢᱟᱜ ᱚᱱᱚᱞ ᱫᱟᱲᱮ ᱜᱮ ᱨᱚᱲ ᱫᱟᱲᱮ, ᱜᱚᱢᱠᱮ ᱥᱤᱛᱟᱹᱨᱟᱢ ᱵᱟᱥᱠᱮ᱾ ᱥᱟᱱᱛᱟᱲᱤ ᱟᱠᱷᱲᱟ ᱨᱮ ᱱᱟᱱᱟ ᱦᱩᱱᱟᱹᱨ ᱟᱠᱷᱲᱟ, ᱥᱟᱹᱨᱤ ᱨᱟᱹᱲ ᱛᱮ ᱥᱟᱡᱟᱣ ᱟᱠᱷᱲᱟ, ᱟᱢᱟᱜ ᱨᱚᱲ ᱫᱟᱲᱮ ᱜᱮ ᱚᱱᱚᱞ ᱫᱟᱲᱮ᱾ ᱱᱚᱝᱠᱟ ᱜᱮ ᱥᱟᱨᱦᱟᱣ ᱪᱤᱴᱷᱤ ᱥᱟᱠᱟᱢ ᱚᱞ ᱫᱚ ᱢᱩᱪᱟᱹᱫ ᱟᱠᱟᱱᱟ᱾ ᱢᱟᱱᱚᱛᱟᱱ ᱪᱚᱱᱫᱨᱚ ᱢᱳᱦᱚᱱ ᱢᱟᱱᱰᱤ ᱱᱚᱣᱟ ᱪᱤᱴᱷᱤ ᱥᱟᱠᱟᱢ ᱫᱚᱭ ᱚᱞ ᱟᱠᱟᱫᱟ᱾ ᱢᱟᱱᱚᱛᱟᱱ ᱪᱚᱱᱫᱨᱚ ᱢᱳᱦᱚᱱ ᱢᱟᱱᱰᱤ ᱜᱚᱢᱠᱮ, ᱰᱟᱠ ᱛᱟᱞᱟᱛᱮ ᱠᱳᱞ ᱟᱠᱟᱱ ᱟᱢᱟᱜ ᱪᱤᱴᱷᱤ ᱥᱟᱠᱟᱢ ᱟᱞᱟᱫᱤ ᱯᱟᱲᱦᱟᱣ ᱠᱮᱫᱟ᱾ ᱦᱳᱭ ᱜᱚᱢᱠᱮ, ᱟᱢ ᱫᱚ ᱱᱚᱣᱟ ᱡᱩᱱ ᱪᱟᱸᱫᱳ ᱨᱮᱭᱟᱜ 4ᱟᱜ ᱧᱩᱦᱩᱢ ᱢᱟᱦᱟ ᱦᱤᱞᱳᱜ 5:30 ᱵᱟᱡᱟᱜ ᱚᱠᱛᱚ ᱨᱮᱭᱟᱜ ᱜᱟᱭᱟᱱ ᱢᱩᱴᱷᱟᱹᱱ, ᱱᱚᱣᱟ ᱜᱟᱭᱟᱱ ᱟᱸᱡᱚᱢ ᱠᱟᱛᱮ ᱱᱚᱣᱟ ᱪᱤᱴᱷᱤ ᱥᱟᱠᱟᱢ ᱫᱚᱢ ᱠᱳᱞ ᱟᱠᱟᱫᱟ᱾ ᱟᱨ ᱱᱚᱣᱟ ᱜᱟᱭᱟᱱ ᱫᱚᱭ ᱥᱟᱯᱲᱟᱣ ᱟᱠᱟᱫᱟ ᱢᱟᱱᱚᱛᱟᱱ ᱯᱚᱨᱤᱢᱚᱞ ᱦᱮᱢᱵᱨᱚᱢ ᱜᱚᱢᱠᱮ᱾ ᱜᱚᱢᱠᱮ, ᱟᱢ ᱦᱚᱸ ᱟᱹᱰᱤ ᱟᱹᱰᱤ ᱥᱟᱨᱦᱟᱣ ᱛᱟᱦᱮᱸᱭᱮᱱᱟ, ᱱᱚᱣᱟ ᱜᱟᱭᱟᱱ ᱟᱸᱡᱚᱢ ᱠᱟᱛᱮ ᱱᱚᱣᱟ ᱪᱤᱴᱷᱤ ᱥᱟᱠᱟᱢ ᱫᱚᱢ ᱠᱳᱞ ᱟᱠᱟᱫᱟ᱾ ᱟᱨ ᱱᱚᱣᱟ ᱪᱤᱴᱷᱤ ᱥᱟᱠᱟᱢ ᱛᱟᱞᱟᱛᱮ ᱟᱢ ᱡᱟᱦᱟᱸ ᱠᱟᱛᱷᱟᱢ ᱚᱞ ᱟᱠᱟᱫᱟ, ᱢᱮᱱᱫᱚ ᱠᱳᱞᱠᱟᱛᱟ ᱱᱟᱜᱟᱨ ᱨᱮ ᱢᱮᱱᱟᱜ ᱥᱤᱫᱩ ᱠᱟᱹᱱᱩ ᱰᱟᱦᱟᱨ ᱨᱮ ᱵᱨᱳᱧᱡᱽ ᱨᱮᱱᱟᱜ ᱢᱩᱴᱷᱟᱹᱱ ᱠᱚ ᱛᱷᱟᱯᱚᱱ ᱞᱟᱹᱜᱤᱫᱚᱜᱼᱟ᱾ ᱱᱚᱣᱟ ᱛᱚ ᱟᱹᱰᱤ ᱱᱟᱯᱟᱭ ᱠᱟᱛᱷᱟ ᱠᱟᱱ ᱜᱮᱭᱟ ᱜᱚᱢᱠᱮ᱾ ᱟᱫᱚ ᱛᱤᱱᱟᱹᱜ ᱜᱟᱱ ᱡᱚᱛᱷᱟᱛᱟ ᱥᱮ ᱵᱟᱝᱟ, ᱱᱚᱣᱟ ᱫᱚ ᱵᱟᱰᱟᱭ ᱵᱟᱹᱱᱩᱜ ᱟᱠᱟᱫᱟ᱾ ᱢᱮᱱᱠᱷᱟᱱ ᱱᱚᱣᱟ ᱠᱟᱹᱢᱤ ᱦᱚᱨᱟ ᱡᱩᱫᱤ ᱥᱟᱹᱨᱤᱜᱮ ᱦᱩᱭᱩᱜ ᱠᱷᱟᱱ, ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱜᱚᱨᱚᱵᱽ ᱨᱮᱱᱟᱜ ᱠᱟᱛᱷᱟ, ᱥᱮ ᱪᱮᱫ ᱟᱞᱟᱫᱤ? ᱦᱳᱭ, ᱮᱠᱟᱞ ᱜᱮ᱾ ᱟᱵᱚ ᱥᱟᱱᱛᱟᱲ ᱡᱟᱹᱛᱤ ᱠᱚᱴᱷᱮᱱ ᱢᱟ ᱱᱚᱝᱠᱟᱱᱟᱜ ᱠᱟᱛᱷᱟ ᱡᱚᱣᱟᱣ ᱞᱮᱱᱠᱷᱟᱱ ᱛᱚ ᱢᱟ ᱟᱹᱰᱤ ᱱᱟᱯᱟᱭ ᱜᱮ ᱦᱩᱭᱩᱜᱼᱟ᱾ ᱥᱤᱫᱩ ᱠᱟᱹᱱᱩ ᱰᱟᱦᱟᱨ ᱨᱮ ᱟᱵᱚᱨᱮᱱ ᱵᱤᱨ ᱵᱟᱱᱴᱟ ᱥᱤᱫᱩ ᱠᱟᱹᱱᱩᱣᱟᱜ ᱢᱩᱴᱷᱟᱹᱱ ᱧᱮᱞ ᱢᱟᱵᱚᱱ, ᱱᱚᱣᱟ ᱜᱮ ᱟᱸᱥ ᱫᱚ ᱛᱟᱦᱮᱱᱟ᱾ ᱟᱨ ᱱᱚᱣᱟ ᱥᱟᱶᱛᱮ ᱟᱨᱦᱚᱸ ᱡᱟᱦᱟᱸ ᱠᱟᱛᱷᱟ ᱠᱚᱢ ᱚᱞ ᱟᱠᱟᱫᱟ, ᱱᱚᱣᱟ ᱫᱚ ᱟᱞᱟᱫᱤ ᱯᱟᱲᱦᱟᱣ ᱟᱠᱟᱫᱟ᱾ ᱦᱳᱭ ᱜᱚᱢᱠᱮ, ᱡᱟᱦᱟᱸᱭ ᱚᱱᱚᱞᱤᱭᱟᱹ ᱠᱚᱴᱷᱮᱱ ᱜᱮ ᱱᱚᱣᱟ ᱫᱚ ᱟᱹᱰᱤ ᱨᱟᱹᱥᱠᱟᱹ ᱨᱮᱱᱟᱜ ᱜᱮ ᱚᱠᱛᱚ ᱠᱟᱱᱟ ᱡᱮ ᱱᱚᱝᱠᱟᱱᱟᱜ ᱥᱟᱨᱦᱟᱣ ᱪᱤᱴᱷᱤ ᱥᱟᱠᱟᱢ ᱧᱟᱢ ᱞᱮᱱᱠᱷᱟᱱ ᱚᱱᱚᱞᱤᱭᱟᱹ ᱟᱨᱦᱚᱸ ᱚᱞ ᱵᱮᱞ ᱨᱮ ᱨᱟᱹᱥᱠᱟᱹ ᱫᱚᱭ ᱧᱟᱢᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱢᱟᱱᱚᱛᱟᱱ ᱪᱚᱱᱫᱨᱚ ᱢᱳᱦᱚᱱ ᱢᱟᱱᱰᱤ ᱜᱚᱢᱠᱮ, ᱱᱚᱝᱠᱟ ᱜᱮ ᱥᱟᱱᱛᱟᱲᱤ ᱟᱠᱷᱲᱟ ᱟᱸᱡᱚᱢ ᱤᱫᱤ ᱛᱟᱵᱚᱱ ᱢᱮ ᱟᱨ ᱟᱸᱡᱚᱢ ᱠᱟᱛᱮᱫ ᱟᱢᱟᱜ ᱪᱤᱴᱷᱤ ᱥᱟᱠᱟᱢ ᱱᱚᱝᱠᱟ ᱜᱮ ᱠᱳᱞ ᱟᱞᱮ ᱢᱮ᱾ ᱟᱨ ᱟᱢᱟᱜ ᱴᱷᱤᱠᱟᱹᱱᱟ ᱫᱚ ᱟᱛᱳ ᱵᱟᱦᱟᱫᱩᱨᱯᱩᱨ, ᱰᱟᱠ ᱚᱲᱟᱜ ᱟᱠᱱᱟ, ᱱᱤᱥᱪᱤᱱᱛᱯᱩᱨ, ᱛᱷᱟᱱᱟ ᱞᱟᱞᱜᱚᱲ, ᱡᱮᱞᱟ ᱫᱚ ᱡᱷᱟᱲᱜᱨᱟᱢ᱾ ᱦᱳᱭ ᱟᱞᱟᱫᱤ, ᱱᱤᱭᱟᱹ ᱛᱟᱭᱱᱚᱢ ᱛᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱦᱳᱭ, ᱥᱟᱨᱦᱟᱣ ᱪᱤᱴᱷᱤ ᱥᱟᱠᱟᱢ ᱢᱟᱧ ᱯᱟᱲᱦᱟᱣ ᱠᱮᱫᱟ᱾ ᱱᱤᱭᱟᱹ ᱛᱟᱭᱱᱚᱢ ᱛᱮᱫᱚ ᱢᱤᱫᱴᱟᱝ ᱠᱩᱠᱞᱤ ᱟᱛᱮ ᱪᱤᱴᱷᱤ ᱥᱟᱠᱟᱢ ᱥᱮᱴᱮᱨ ᱟᱠᱟᱱᱟ᱾ ᱟᱨ ᱱᱚᱣᱟ ᱪᱤᱴᱷᱤ ᱥᱟᱠᱟᱢ ᱫᱚᱭ ᱚᱞ ᱮᱫᱟᱭ ᱵᱤᱥᱥᱚᱱᱟᱛᱷ ᱴᱩᱰᱩ, ᱥᱟᱱᱛᱤᱱᱤᱠᱮᱛᱚᱱ, ᱵᱤᱨᱵᱷᱩᱢ ᱠᱷᱚᱱᱟᱜ᱾ ᱪᱮᱫ ᱮ ᱚᱞᱮᱫ ᱠᱟᱱᱟ? ᱚᱞ ᱮᱫᱟᱭ ᱱᱚᱝᱠᱟ, ᱢᱟᱱᱚᱛᱟᱱ ᱢᱟᱱᱚᱛᱤᱭᱟᱹ ᱟᱸᱡᱚᱢᱤᱭᱟᱹ ᱟᱠᱷᱲᱟ ᱨᱮᱱ ᱜᱚᱢᱠᱮ ᱠᱚ, ᱯᱳᱭᱞᱳ ᱨᱮ ᱤᱧ ᱯᱟᱦᱴᱟ ᱠᱷᱚᱱ ᱡᱚᱦᱟᱨᱟᱱ ᱠᱚᱫᱚ ᱡᱚᱦᱟᱨ ᱟᱨ ᱵᱟᱝᱟᱱ ᱠᱚᱫᱚ ᱫᱩᱞᱟᱹᱲ᱾ ᱟᱥᱚᱜ ᱠᱟᱹᱱᱟᱹᱧ ᱥᱟᱱᱟᱢ ᱠᱚᱜᱮ ᱱᱟᱭ ᱵᱟᱲᱮ ᱱᱟᱯᱟᱭ ᱵᱟᱲᱮ ᱢᱮᱱᱟᱜ ᱯᱮᱭᱟ᱾ ᱧᱮᱞ ᱧᱮᱞᱛᱮ ᱟᱭᱢᱟ ᱫᱤᱱ ᱯᱟᱨᱚᱢᱮᱱᱟ, ᱚᱱᱟ ᱥᱟᱶᱛᱮ ᱟᱭᱢᱟ ᱞᱮᱠᱟᱱ ᱟᱹᱨᱩ ᱯᱷᱮᱨᱟᱣ ᱦᱩᱭ ᱮᱱᱟ᱾ ᱢᱮᱱᱠᱷᱟᱱ ᱨᱮᱰᱤᱭᱳ ᱥᱮᱱᱴᱟᱨ ᱨᱮᱭᱟᱜ ᱥᱟᱱᱛᱟᱲᱤ ᱟᱠᱷᱲᱟ ᱨᱮᱱ ᱥᱮᱨᱮᱧ ᱟᱨᱴᱤᱥᱴ ᱠᱚᱣᱟᱜ ᱯᱟᱞᱟᱴ ᱫᱚ ᱵᱟᱝ ᱜᱮ ᱧᱮᱞ ᱧᱟᱢ ᱞᱮᱱᱟ᱾ ᱪᱮᱫᱟᱜ ᱥᱮ ᱢᱤᱫ ᱨᱚᱠᱚᱢ ᱥᱮᱨᱮᱧ ᱜᱮ ᱟᱭᱢᱟ ᱫᱷᱟᱣ ᱟᱭᱢᱟ ᱥᱮᱨᱢᱟ ᱫᱷᱩᱨᱤᱭᱟᱹ ᱟᱸᱡᱚᱢ ᱧᱟᱢᱚᱜ ᱠᱟᱱᱟ᱾ ᱟᱨᱦᱚᱸ ᱟᱸᱡᱚᱢ ᱧᱟᱢᱚᱜ ᱠᱟᱱᱟ ᱥᱟᱱᱛᱟᱲᱤ ᱟᱠᱷᱲᱟ ᱨᱮ ᱱᱟᱣᱟ ᱥᱮᱨᱮᱧ ᱟᱨᱴᱤᱥᱴ ᱠᱚᱣᱟᱜ ᱥᱮᱨᱮᱧ ᱨᱮᱭᱟᱜ ᱚᱰᱤᱥᱚᱱ ᱦᱟᱛᱟᱣ ᱦᱩᱭ ᱟᱠᱟᱱᱟ᱾ ᱤᱧᱟᱹᱜ ᱠᱩᱠᱞᱤ ᱫᱚ ᱱᱚᱣᱟ, ᱱᱟᱣᱟ ᱥᱮᱨᱮᱧ ᱟᱨᱴᱤᱥᱴ ᱠᱚᱣᱟᱜ ᱱᱟᱣᱟ ᱱᱟᱣᱟ ᱞᱟᱠᱪᱟᱨ ᱥᱮᱨᱮᱧ ᱫᱚ ᱟᱸᱡᱚᱢᱤᱭᱟᱹ ᱠᱚ ᱛᱤᱥ ᱠᱷᱚᱱ ᱞᱮ ᱟᱸᱡᱚᱢ ᱧᱟᱢᱟ? ᱢᱟ ᱮᱱᱠᱷᱟᱱ ᱜᱚᱢᱠᱮ ᱠᱚ, ᱟᱫᱚ ᱵᱟᱹᱲᱛᱤ ᱵᱟᱝ ᱚᱞ ᱠᱟᱛᱮ ᱟᱯᱮᱭᱟᱜ ᱛᱮᱞᱟ ᱠᱚᱭᱚᱜ ᱨᱤᱧ ᱛᱟᱦᱮᱱ ᱠᱟᱱᱟ᱾ ᱥᱟᱱᱛᱟᱲᱤ ᱟᱠᱷᱲᱟ ᱨᱮᱭᱟᱜ ᱢᱮᱞ ᱴᱷᱤᱠᱟᱹᱱᱟ ᱛᱮ ᱱᱚᱣᱟ ᱪᱤᱴᱷᱤ ᱥᱟᱠᱟᱢ ᱫᱚ ᱦᱮᱡ ᱥᱮᱴᱮᱨ ᱟᱠᱟᱱᱟ᱾ ᱦᱳᱭ, ᱢᱟᱱᱚᱛᱟᱱ ᱵᱤᱥᱥᱚᱱᱟᱛᱷ ᱴᱩᱰᱩ ᱜᱚᱢᱠᱮ, ᱥᱮᱨᱮᱧ ᱚᱰᱤᱥᱚᱱ ᱫᱚ ᱢᱩᱪᱟᱹᱫ ᱟᱠᱟᱱᱟ᱾ ᱚᱱᱟ ᱵᱟᱵᱚᱛ ᱛᱮᱱᱟᱜ ᱛᱟᱭᱚᱢ ᱫᱟᱨᱟᱢ ᱨᱮᱱᱟᱜ ᱠᱟᱹᱢᱤ ᱦᱚᱨᱟ ᱠᱚ ᱪᱟᱞᱟᱜ ᱠᱟᱱᱟ᱾ ᱟᱹᱰᱤ ᱞᱚᱜᱚᱱ ᱜᱮ ᱢᱟᱨᱮ ᱥᱮᱨᱮᱧ ᱟᱨᱴᱤᱥᱴ ᱠᱚᱣᱟᱜ ᱥᱮᱨᱮᱧ ᱥᱟᱶᱛᱮ ᱱᱟᱣᱟ ᱱᱟᱣᱟ ᱥᱮᱨᱮᱧ ᱟᱨᱴᱤᱥᱴ ᱠᱚᱣᱟᱜ ᱥᱮᱨᱮᱧ ᱠᱚᱦᱚᱸ ᱯᱮ ᱟᱸᱡᱚᱢ ᱫᱟᱲᱮᱭᱟᱜᱼᱟ᱾ ᱦᱳᱭ ᱥᱮ, ᱱᱚᱝᱠᱟ ᱜᱮ ᱥᱟᱱᱛᱟᱲᱤ ᱟᱠᱷᱲᱟ ᱫᱚ ᱟᱸᱡᱚᱢ ᱤᱫᱤ ᱛᱟᱵᱚᱱ ᱢᱮ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱜᱚᱢᱠᱮ, ᱥᱟᱱᱛᱟᱲᱤ ᱟᱠᱷᱲᱟ ᱨᱮ ᱪᱤᱴᱷᱤ ᱥᱟᱠᱟᱢ ᱠᱩᱞ ᱠᱷᱟᱹᱛᱤᱨ᱾ ᱟᱨ ᱟᱢᱟᱜ ᱴᱷᱤᱠᱟᱹᱱᱟ ᱫᱚ ᱥᱟᱱᱛᱤᱱᱤᱠᱮᱛᱚᱱ, ᱵᱤᱨᱵᱷᱩᱢ᱾ ᱱᱤᱭᱟᱹ ᱛᱟᱭᱱᱚᱢ ᱫᱚ ᱰᱟᱠ ᱛᱟᱞᱟᱛᱮ ᱥᱮᱴᱮᱨ ᱟᱠᱟᱱ ᱪᱤᱴᱷᱤ ᱥᱟᱠᱟᱢ ᱠᱚ ᱯᱟᱲᱦᱟᱣ ᱦᱩᱭᱩᱜ ᱠᱟᱱᱟ᱾ ᱱᱚᱣᱟ ᱫᱚᱠᱚ ᱵᱷᱮᱡᱟ ᱟᱠᱟᱫᱟ ᱢᱟᱱᱰᱤ ᱵᱟᱠᱷᱳᱞ ᱨᱮᱱ ᱥᱮᱨᱮᱧ ᱟᱸᱡᱚᱢ ᱞᱟᱹᱜᱤᱫ᱾ ᱥᱮᱨᱮᱧ ᱫᱚ ᱵᱟᱥᱩᱫᱮᱵ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱟᱸᱡᱚᱢ ᱞᱟᱹᱜᱤᱫ ᱱᱮᱦᱚᱨ ᱠᱚ ᱫᱚᱦᱚ ᱟᱠᱟᱫᱟ ᱢᱟᱱᱰᱤ ᱵᱟᱠᱷᱳᱞ ᱨᱮᱱ᱾ ᱟᱛᱳ ᱫᱚ ᱱᱚᱛᱩᱱ ᱰᱟᱸᱜᱟ, ᱵᱨᱮᱠᱮᱴ ᱨᱮ ᱚᱞ ᱢᱮᱱᱟᱜᱼᱟ ᱛᱟᱞᱟᱯᱟᱲᱟ, ᱰᱟᱠ ᱚᱲᱟᱜ ᱠᱟᱫᱽᱨᱟ, ᱛᱷᱟᱱᱟ ᱜᱚᱲᱵᱮᱛᱟ, ᱡᱮᱞᱟ ᱯᱚᱪᱷᱤᱢ ᱢᱮᱫᱽᱱᱤᱯᱩᱨ᱾ ᱱᱮᱦᱚᱨ ᱛᱮᱱ ᱠᱚᱫᱚ ᱨᱚᱵᱤᱱᱫᱨᱚᱱᱟᱛᱷ ᱢᱟᱱᱰᱤ, ᱵᱟᱥᱚᱱᱛᱤ ᱢᱟᱱᱰᱤ, ᱠᱟᱨᱛᱤᱠ ᱢᱟᱱᱰᱤ, ᱥᱚᱱᱫᱷᱟ ᱢᱟᱱᱰᱤ, ᱚᱨᱯᱤᱛᱟ ᱢᱟᱱᱰᱤ, ᱥᱚᱧᱡᱩ ᱢᱟᱱᱰᱤ᱾ ᱰᱟᱠ ᱛᱟᱞᱟᱛᱮ ᱠᱩᱞ ᱟᱠᱟᱱ ᱱᱚᱣᱟ ᱱᱮᱦᱚᱨ ᱪᱤᱴᱷᱤ ᱥᱟᱠᱟᱢ ᱨᱮ ᱧᱮᱞᱚᱜᱚᱜ ᱠᱟᱱᱟ, ᱵᱟᱥᱩᱫᱮᱵ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱟᱸᱡᱚᱢ ᱞᱟᱹᱜᱤᱫ ᱱᱚᱣᱟ ᱱᱮᱦᱚᱨ ᱪᱤᱴᱷᱤ ᱥᱟᱠᱟᱢ ᱫᱚᱠᱚ ᱠᱩᱞ ᱟᱠᱟᱫᱟ ᱨᱚᱵᱤᱱᱫᱨᱚᱱᱟᱛᱷ ᱢᱟᱱᱰᱤ, ᱵᱟᱥᱚᱱᱛᱤ ᱢᱟᱱᱰᱤ, ᱠᱟᱨᱛᱤᱠ ᱢᱟᱱᱰᱤ, ᱥᱚᱱᱫᱷᱟ ᱢᱟᱱᱰᱤ, ᱚᱨᱯᱤᱛᱟ ᱢᱟᱱᱰᱤ ᱟᱨ ᱥᱚᱧᱡᱩ ᱢᱟᱱᱰᱤ᱾ ᱟᱨ ᱟᱯᱮ ᱠᱚᱣᱟᱜ ᱴᱷᱤᱠᱟᱹᱱᱟ ᱫᱚ ᱟᱛᱳ ᱱᱚᱛᱩᱱ ᱰᱟᱸᱜᱟ, ᱵᱨᱮᱠᱮᱴ ᱨᱮ ᱚᱞ ᱢᱮᱱᱟᱜᱼᱟ ᱛᱟᱞᱟᱯᱟᱲᱟ, ᱰᱟᱠ ᱚᱲᱟᱜ ᱠᱟᱸᱫᱽᱨᱟ, ᱛᱷᱟᱱᱟ ᱜᱚᱲᱵᱮᱛᱟ, ᱡᱮᱞᱟ ᱫᱚ ᱯᱚᱪᱷᱤᱢ ᱢᱮᱫᱽᱱᱤᱯᱩᱨ᱾ ᱢᱟ ᱮᱱᱠᱷᱟᱱ ᱟᱯᱮ ᱠᱚᱣᱟᱜ ᱱᱮᱦᱚᱨ ᱛᱮᱱᱟᱜ ᱥᱮᱨᱮᱧ ᱟᱸᱡᱚᱢ ᱛᱟᱵᱚᱱ ᱯᱮ, ᱵᱟᱥᱩᱫᱮᱵ ᱢᱩᱨᱢᱩ ᱟᱨ ᱥᱟᱶᱛᱮᱱ ᱠᱚᱣᱟᱜ ᱱᱚᱣᱟᱴᱟᱜ ᱫᱚᱝ ᱥᱮᱨᱮᱧ᱾ ᱠᱩᱞᱦᱤ ᱢᱩᱪᱟᱹᱫ ᱨᱮᱢᱟ ᱯᱚᱭᱨᱟᱱᱤ ᱯᱩᱠᱷᱩᱨᱤ ᱨᱮ ᱞᱩᱜᱽᱲᱤᱢ ᱡᱚᱴᱮᱫ ᱟᱹᱛᱤᱧ ᱯᱚᱭᱨᱟᱱᱤ ᱨᱮ, ᱞᱩᱜᱽᱲᱤᱢ ᱡᱚᱴᱮᱫ ᱟᱹᱛᱤᱧ ᱯᱚᱭᱨᱟᱱᱤ ᱨᱮ᱾ ᱱᱮᱦᱚᱨ ᱞᱮᱠᱟᱛᱮ ᱫᱚᱝ ᱥᱮᱨᱮᱧ ᱵᱚᱱ ᱟᱸᱡᱚᱢ ᱠᱮᱫᱟ᱾ ᱱᱤᱭᱟᱹ ᱛᱟᱭᱱᱚᱢ ᱫᱚ ᱟᱨ ᱢᱤᱫᱴᱟᱝ ᱱᱮᱦᱚᱨ ᱥᱮᱨᱮᱧ ᱟᱸᱡᱚᱢ ᱞᱟᱹᱜᱤᱫ ᱪᱤᱴᱷᱤ ᱥᱟᱠᱟᱢ ᱥᱮᱴᱮᱨ ᱟᱠᱟᱱᱟ᱾ ᱟᱨ ᱱᱚᱣᱟ ᱪᱤᱴᱷᱤ ᱥᱟᱠᱟᱢ ᱫᱚᱭ ᱵᱷᱮᱡᱟᱭᱮᱫᱟᱭ ᱦᱚᱨᱤᱯᱚᱫᱚ ᱦᱮᱢᱵᱽᱨᱚᱢ, ᱟᱛᱳ ᱨᱟᱡᱟ ᱢᱮᱞᱟ, ᱰᱟᱠ ᱚᱲᱟᱜ ᱞᱚᱪᱷᱢᱚᱱᱯᱩᱨ, ᱛᱷᱟᱱᱟ ᱜᱚᱝᱜᱟᱡᱚᱞ ᱜᱷᱟᱴᱤ, ᱡᱮᱞᱟ ᱵᱟᱸᱠᱩᱲᱟ ᱠᱷᱚᱱᱟᱜ᱾ ᱚᱠᱚᱭᱟᱜ ᱥᱮᱨᱮᱧ ᱮ ᱱᱮᱦᱚᱨ ᱟᱠᱟᱫᱟ? ᱥᱮᱨᱮᱧ ᱫᱚᱭ ᱱᱮᱦᱚᱨ ᱟᱠᱟᱫᱟᱭ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱟᱸᱡᱚᱢ ᱞᱟᱹᱜᱤᱫ᱾ ᱱᱚᱣᱟ ᱱᱮᱦᱚᱨ ᱥᱮᱨᱮᱧ ᱵᱚᱱ ᱟᱸᱡᱚᱢᱟ, ᱢᱮᱱᱠᱷᱟᱱ ᱚᱱᱟ ᱞᱟᱦᱟ ᱥᱟᱱᱟᱢ ᱟᱸᱡᱚᱢᱤᱭᱟᱹ ᱠᱚ ᱱᱚᱣᱟ ᱜᱮ ᱞᱟᱹᱭ ᱛᱮᱱᱟᱜ ᱫᱚ, ᱪᱤᱴᱷᱤ ᱥᱟᱠᱟᱢ ᱫᱚ ᱠᱩᱞ ᱛᱟᱵᱚᱱ ᱯᱮ᱾ ᱟᱨ ᱪᱤᱴᱷᱤ ᱥᱟᱠᱟᱢ ᱠᱩᱞ ᱨᱮᱭᱟᱜ ᱴᱷᱤᱠᱟᱹᱱᱟ ᱫᱚ ᱥᱟᱱᱟᱢ ᱠᱚᱜᱮ ᱯᱮ ᱵᱟᱲᱟᱭᱟ, ᱮᱱᱛᱮ ᱨᱮᱦᱚᱸ ᱟᱞᱞᱟᱫᱤᱢᱟ ᱰᱮᱠ ᱴᱷᱤᱠᱟᱹᱱᱟ ᱞᱟᱹᱭ ᱟᱠᱚ ᱢᱮ᱾ ᱦᱳᱭ, ᱰᱟᱠ ᱛᱟᱞᱟᱛᱮ ᱪᱤᱴᱷᱤ ᱥᱟᱠᱟᱢ ᱠᱚ ᱵᱷᱮᱡᱟᱭ ᱛᱟᱵᱚᱱ ᱯᱮ᱾ ᱴᱷᱤᱠᱟᱹᱱᱟ ᱫᱚ ᱥᱟᱱᱛᱟᱞᱤ ᱟᱠᱷᱲᱟ, care of Station Director, All India Radio, Akashvani Bhavan, Eden Gardens, Kolkata 700001᱾ ᱰᱟᱠ ᱛᱟᱞᱟᱛᱮ ᱡᱮᱞᱮᱠᱟ ᱪᱤᱴᱷᱤ ᱥᱟᱠᱟᱢ ᱯᱮ ᱠᱩᱞᱟ, ᱚᱱᱠᱟᱜᱮ ᱥᱟᱱᱛᱟᱲᱤ ᱟᱠᱷᱲᱟ ᱨᱮᱭᱟᱜ ᱡᱟᱦᱟᱸ ᱢᱮᱞ ᱴᱷᱤᱠᱟᱹᱱᱟ, ᱚᱱᱟ ᱴᱷᱤᱠᱟᱹᱱᱟ ᱛᱮᱦᱚᱸ ᱪᱤᱴᱷᱤ ᱥᱟᱠᱟᱢ ᱫᱚᱯᱮ ᱠᱩᱞ ᱫᱟᱲᱮᱭᱟᱜᱼᱟ᱾ ᱢᱮᱞ ᱴᱷᱤᱠᱟᱹᱱᱟ ᱫᱚ airsanthaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ airsanthaliprogramme। ᱢᱟ ᱮᱱᱠᱷᱟᱱ ᱟᱯᱮ ᱠᱚᱣᱟᱜ ᱪᱤᱴᱷᱤ ᱥᱟᱠᱟᱢ ᱧᱟᱢ ᱟᱸᱥ ᱨᱮ ᱟᱞᱮ ᱞᱮ ᱛᱟᱦᱮᱸᱭᱮᱱᱟ᱾ ᱟᱨ ᱛᱮᱦᱮᱧᱟᱜ ᱟᱸᱡᱚᱢᱤᱭᱟᱹ ᱟᱠᱷᱲᱟ ᱨᱮᱭᱟᱜ ᱡᱟᱦᱟᱸ ᱢᱩᱪᱟᱹᱫ ᱪᱤᱴᱷᱤ ᱥᱟᱠᱟᱢ, ᱢᱮᱱᱫᱚ ᱱᱮᱦᱚᱨ ᱪᱤᱴᱷᱤ ᱥᱟᱠᱟᱢ, ᱱᱚᱣᱟ ᱱᱮᱦᱚᱨ ᱥᱮᱨᱮᱧ ᱥᱟᱶ ᱛᱮᱜᱮ ᱛᱮᱦᱮᱧᱟᱜ ᱟᱸᱡᱚᱢᱤᱭᱟᱹ ᱟᱠᱷᱲᱟ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱟ ᱮᱱᱠᱷᱟᱱ ᱱᱚᱣᱟ ᱱᱮᱦᱚᱨ ᱛᱮᱱᱟᱜ ᱥᱮᱨᱮᱧ ᱟᱸᱡᱚᱢ ᱛᱟᱵᱚᱱ ᱯᱮ, ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱟᱨ ᱱᱚᱣᱟ ᱥᱮᱨᱮᱧ ᱟᱸᱡᱚᱢ ᱞᱟᱹᱜᱤᱫ ᱱᱚᱣᱟ ᱪᱤᱴᱷᱤ ᱥᱟᱠᱟᱢ ᱫᱚᱭ ᱠᱳᱞ ᱟᱠᱟᱫᱟ ᱦᱚᱨᱤᱯᱚᱫᱚ ᱦᱮᱢᱵᱽᱨᱚᱢ, ᱟᱛᱳ ᱨᱟᱡᱟ ᱢᱮᱞᱟ, ᱰᱟᱠ ᱚᱲᱟᱜ ᱞᱚᱪᱷᱢᱚᱱᱯᱩᱨ, ᱛᱷᱟᱱᱟ ᱜᱚᱝᱜᱟᱡᱚᱞ ᱜᱷᱟᱴᱤ, ᱡᱮᱞᱟ ᱫᱚ ᱵᱟᱸᱠᱩᱲᱟ ᱠᱷᱚᱱ᱾ ᱛᱮᱦᱮᱧ ᱫᱚ ᱛᱟᱦᱞᱮ ᱱᱤᱱᱟᱹᱜ ᱜᱮ᱾ ᱥᱟᱱᱟᱢ ᱠᱚ ᱱᱟᱯᱟᱭ ᱛᱮ ᱱᱤᱨᱟᱹᱭ ᱛᱮ ᱛᱟᱦᱮᱱ ᱛᱟᱵᱚᱱ ᱯᱮ᱾ ᱟᱨ ᱛᱮᱦᱮᱧᱟᱜ ᱟᱸᱡᱚᱢᱤᱭᱟᱹ ᱟᱠᱷᱲᱟ ᱨᱮ ᱟᱯᱮ ᱥᱟᱶᱛᱮᱧ ᱛᱟᱦᱮᱸ ᱠᱟᱱᱟ ᱤᱧ ᱥᱤᱛᱟᱨᱟᱢ ᱵᱟᱥᱠᱮ᱾ ᱟᱨ ᱛᱟᱦᱮᱸ ᱠᱟᱹᱱᱟᱹᱧ ᱤᱧ ᱦᱚᱸ ᱟᱞᱞᱟᱫᱤ ᱢᱩᱨᱢᱩ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ ᱡᱚᱦᱟᱨ᱾ ᱟᱸᱡᱚᱢ ᱠᱮᱫᱟ ᱯᱮ ᱟᱸᱡᱚᱢᱤᱭᱟᱹ ᱟᱠᱷᱲᱟ, ᱥᱟᱯᱲᱟᱣ ᱨᱮᱫᱚ ᱥᱟᱱᱛᱟᱲᱤ ᱟᱠᱷᱲᱟ᱾ ᱡᱤᱭᱚᱱ ᱫᱚ ᱵᱟᱧᱪᱟᱣ ᱛᱟᱢ, ᱡᱤᱭᱚᱱ ᱫᱚ ᱫᱩᱞᱟᱹᱲ ᱟᱛᱟᱢ, ᱰᱨᱟᱜᱽ ᱥᱮᱫ ᱫᱚ ᱟᱞᱚ ᱟᱛᱟᱢ᱾ ᱱᱟᱯᱟᱭ ᱜᱷᱟᱨᱚᱸᱡᱽ ᱛᱟᱞᱟ ᱛᱮᱜᱮ ᱱᱟᱯᱟᱭ ᱡᱤᱭᱚᱱ ᱛᱮᱭᱟᱨᱚᱜᱼᱟ᱾ ᱰᱨᱟᱜᱽᱥ ᱟᱯᱱᱟᱨ ᱞᱮᱠᱷᱟᱱ ᱥᱟᱱᱟᱢᱟᱜ ᱵᱚᱨᱵᱟᱫᱚᱜᱼᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾